ᱟᱨ ᱟᱞᱮ ᱡᱟᱱᱟᱢ ᱚᱲᱟᱜ, ᱤᱧᱟᱹᱜ ᱡᱟᱱᱟᱢ ᱚᱲᱟᱜ ᱨᱮ, ᱚᱸᱰᱮ ᱦᱚᱸ ᱚᱱᱠᱟ ᱜᱮ᱾ ᱟᱞᱮ ᱨᱟᱹᱣᱛᱟᱲᱟ ᱦᱚᱲ, ᱢᱮᱱᱠᱷᱟᱱ ᱜᱟᱛᱮ ᱠᱚ ᱢᱮᱱᱟᱜ ᱠᱚᱣᱟ ᱪᱟᱹᱠᱩᱞᱤᱭᱟᱹ ᱥᱮᱫ ᱨᱮᱱ, ᱞᱟᱹᱭᱟ ᱠᱚ ᱢᱤᱫ ᱛᱮᱵᱚ ᱨᱩᱣᱟᱹᱲᱟ ᱞᱳᱠᱟᱞ ᱛᱮ᱾ ᱩᱱᱟᱹᱜ ᱜᱷᱟᱹᱲᱤᱡ ᱫᱚ ᱵᱟᱝ ᱛᱟᱦᱮᱱᱟᱹᱧ, ᱢᱮᱛᱟ ᱠᱚ ᱠᱟᱱᱟ᱾ ᱱᱚᱱᱛᱮ ᱨᱮ ᱢᱮᱱᱟᱜᱼᱟ ᱴᱤᱠᱤᱴ ᱠᱟᱣᱩᱱᱴᱟᱨ ᱫᱚ, ᱟᱨ ᱱᱚᱝᱠᱟ ᱛᱮ ᱪᱟᱞᱟᱜ᱾ ᱛᱚ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱟᱨ ᱢᱤᱫᱴᱤᱡ ᱱᱟᱣᱟ ᱵᱞᱚᱜ ᱨᱮ ᱡᱟᱣ ᱞᱮᱠᱟᱧ ᱟᱛᱟᱝ ᱫᱟᱨᱟᱢᱮᱫ ᱯᱮ ᱛᱟᱵᱚᱱᱟ᱾ ᱛᱚ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱨᱮᱜᱮ ᱛᱟᱦᱮᱸ ᱠᱚᱜ ᱯᱮ᱾ ᱟᱨ ᱤᱧ ᱦᱚᱸ ᱱᱟᱜ ᱱᱚᱜᱼᱚᱭ ᱱᱟᱯᱟᱭ ᱨᱮᱜᱮ ᱢᱤᱱᱟᱹᱧᱟ᱾ ᱟᱨ ᱠᱚᱞᱮᱡᱽ ᱦᱚᱸ ᱱᱟᱜ ᱪᱟᱞᱟᱜ ᱜᱤᱭᱟᱹᱧ ᱛᱮᱦᱮᱧ ᱦᱚᱸ, ᱢᱮᱱᱮᱫ ᱛᱟᱦᱮᱱᱟᱹᱧ᱾ ᱛᱚ ᱥᱮᱛᱟᱜ ᱱᱚᱜᱼᱚᱭ 8ᱴᱟ ᱦᱩᱭ ᱜᱚᱫ ᱮᱱᱟ, ᱟᱨ ᱤᱥᱤᱱ ᱵᱟᱥᱟᱝ ᱛᱮᱜᱮ ᱰᱮᱨᱤ ᱠᱟᱹᱱᱟᱹᱧ᱾ ᱛᱚ ᱱᱤᱛᱚᱜ ᱫᱟᱹᱛᱟᱹᱱᱚᱜ ᱠᱟᱹᱱᱟᱹᱧ᱾ ᱱᱚᱜᱼᱚᱭ ᱱᱚᱣᱟ ᱫᱚ ᱱᱤᱢ ᱫᱟᱹᱛᱟᱹᱱ ᱠᱟᱱᱟ᱾ ᱟᱨ ᱟᱡ ᱫᱚ ᱛᱟᱹᱞᱤᱧ ᱪᱟᱞᱟᱣᱮᱱᱟᱭ ᱫᱟᱠᱟ ᱠᱚ ᱡᱚᱢ ᱵᱟᱲᱟ ᱠᱟᱛᱮ ᱠᱞᱟᱵᱽ ᱛᱮ, ᱟᱨ ᱯᱷᱳᱱ ᱫᱚ ᱵᱟᱝ ᱤᱫᱤ ᱞᱮᱫᱼᱟᱭ ᱛᱮᱦᱮᱧ ᱦᱚᱸ, ᱵᱟᱹᱜᱤ ᱦᱚᱴᱚ ᱠᱟᱜ ᱜᱮ᱾ ᱛᱚ ᱪᱚᱞᱚ ᱛᱮᱦᱮᱧᱟᱜ ᱵᱞᱚᱜ ᱨᱮᱦᱚᱸ ᱡᱟᱣ ᱞᱮᱠᱟ ᱵᱚᱱ ᱞᱟᱦᱟ ᱞᱮᱱ ᱜᱮ᱾ ᱟᱥᱚᱜ ᱟᱹᱧ ᱮᱦᱚᱵ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱨᱮ ᱛᱚᱸᱜᱮ ᱯᱮ ᱛᱟᱦᱮᱱ ᱛᱟᱵᱚᱱᱟ᱾ ᱟᱨ ᱤᱧ ᱦᱚᱸ ᱱᱚᱜᱼᱚᱭ ᱫᱟᱹᱛᱟᱹᱱ ᱜᱮ ᱞᱟᱦᱟ ᱫᱚ᱾ ᱟᱨ ᱩᱢ ᱫᱚ ᱱᱟᱦᱟᱜ ᱛᱮᱦᱮᱧ ᱦᱚᱸ ᱵᱟᱝ ᱜᱮ ᱯᱟᱞᱮ ᱠᱷᱟᱱ, 8ᱴᱟ ᱦᱩᱭᱱᱟ, ᱛᱤᱨᱮ ᱩᱢᱩᱜ ᱟᱹᱧ? ᱛᱚ ᱫᱟᱹᱛᱟᱹᱱ ᱠᱟᱛᱮ, ᱡᱚᱢ ᱠᱟᱛᱮ, ᱥᱟᱯᱲᱟᱣ ᱵᱟᱲᱟ ᱠᱟᱛᱮ, ᱩᱴᱷᱟᱹ ᱟᱹᱨᱩᱵ ᱯᱷᱟᱨᱪᱟ ᱠᱟᱛᱮ ᱜᱮ ᱩᱢ ᱫᱚ ᱫᱷᱤᱱᱟᱹᱝ ᱦᱮᱡ ᱠᱟᱛᱮ᱾ ᱫᱷᱤᱱᱟᱹᱝ ᱦᱚᱸ ᱞᱚᱜᱮ ᱦᱤᱡᱩᱜ ᱟᱹᱧ᱾ ᱛᱚ ᱩᱱᱟᱹᱜ ᱜᱷᱟᱹᱲᱤᱡ ᱪᱮᱫᱟᱜ ᱛᱟᱦᱮᱱᱟᱢ ᱠᱚᱞᱮᱡᱽ ᱨᱮ? ᱱᱚᱣᱟ ᱫᱚ ᱥᱩᱠᱨᱤ ᱵᱟᱠᱷᱨᱟ ᱫᱟᱠᱟ, ᱞᱩᱵᱩᱜ ᱢᱮᱥᱟ ᱥᱤᱯᱤ ᱠᱟᱜ ᱠᱤᱱᱟᱹᱧ᱾ ᱢᱟᱨᱟᱝ ᱤᱫᱤᱭᱮᱱᱟ ᱠᱤᱱ ᱥᱮ, ᱚᱱᱟ ᱠᱷᱟᱹᱛᱤᱨ ᱱᱤᱛᱚᱜ ᱫᱚ ᱞᱩᱵᱩᱜ ᱢᱮᱥᱟ ᱜᱮ ᱮᱢᱟ ᱠᱤᱱ ᱠᱟᱱᱟᱞᱮ᱾ ᱮᱠᱷᱮᱱ ᱫᱟᱠᱟ ᱛᱮᱫᱚ ᱪᱤᱠᱟᱹ ᱵᱤ ᱫᱟᱲᱮᱭᱟᱠᱚᱣᱟᱢ? ᱥᱩᱠᱨᱤ ᱢᱟ ᱵᱟᱲᱟᱭ ᱜᱮᱭᱟ ᱯᱮ ᱛᱤᱱᱟᱹᱜ ᱰᱷᱮᱨ ᱡᱚᱢᱟᱠᱚ, ᱚᱱᱟ ᱠᱷᱟᱹᱛᱤᱨ ᱞᱩᱵᱩᱜ ᱢᱮᱥᱟ ᱜᱮ ᱮᱢᱟ ᱠᱤᱱ ᱠᱟᱱᱟᱞᱮ᱾ ᱞᱩᱵᱩᱜ ᱛᱮ ᱫᱟᱠᱟ ᱛᱮ ᱢᱮᱥᱟ ᱢᱮᱥᱟ ᱠᱷᱟᱡ ᱰᱷᱮᱨ ᱦᱩᱭᱩᱜᱼᱟ, ᱟᱨ ᱞᱟᱡ ᱦᱚᱸ ᱵᱤᱜᱼᱟ, ᱢᱚᱴᱟ ᱦᱚᱸ ᱢᱚᱴᱟᱜ ᱟᱠᱚ ᱢᱮᱱᱟᱠᱚ᱾ ᱚᱠᱟᱭᱮᱱᱟ ᱠᱤᱱ? ᱦᱚᱦᱚ ᱵᱟᱲᱟ ᱟᱹᱠᱤᱱ ᱠᱟᱹᱱᱟᱹᱧ, ᱵᱟᱝ ᱦᱤᱡᱩᱜ ᱠᱟᱱᱟ ᱠᱤᱱ᱾ ᱚᱱᱮ ᱫᱚ ᱚᱱᱛᱮ ᱨᱮ ᱫᱟᱠᱟ ᱟᱨ ᱵᱟᱹᱴᱤ ᱠᱚ ᱢᱮᱱᱟᱜᱼᱟ᱾ ᱞᱟᱦᱟ ᱦᱮᱡ ᱦᱚᱪᱚ ᱟᱹᱠᱤᱱᱟᱹᱧ, ᱛᱟᱨᱯᱚᱨᱮ ᱱᱟᱦᱟᱜ ᱫᱩᱞ ᱟᱹᱠᱤᱱᱟᱹᱧ᱾ ᱛᱤᱨᱮ ᱦᱤᱡᱩᱜ ᱠᱟᱱᱟ ᱠᱤᱱ ᱦᱟᱯᱮ, ᱤᱱᱟᱹᱜ ᱛᱮ ᱤᱧ ᱡᱟᱦᱟᱱᱟᱜ ᱪᱤᱠᱟᱹ ᱦᱟᱛᱟᱲᱟᱹᱧ᱾ ᱱᱤᱭᱟᱹᱴᱟᱜ ᱯᱷᱮᱥ ᱣᱟᱥ ᱞᱟᱜᱟᱣ ᱦᱟᱛᱟᱲᱮᱜ ᱟᱹᱧ ᱵᱟᱨᱥᱤᱧ ᱜᱟᱱ ᱛᱟᱵᱚ, ᱠᱞᱤᱱ ᱠᱞᱤᱭᱟᱨ ᱯᱷᱮᱥ ᱣᱟᱥ᱾ ᱛᱚ ᱚᱱᱟ ᱦᱚᱸ ᱵᱟᱨᱥᱤᱧ ᱜᱟᱱ ᱜᱮ ᱱᱟᱦᱟᱜ᱾ ᱫᱤᱱ ᱦᱤᱞᱳᱜ ᱯᱩᱭᱥᱟᱹ ᱚᱠᱟᱨᱮ ᱧᱟᱢᱟᱢ ᱵᱷᱟᱹᱭ? ᱟᱨ ᱚᱱᱟ ᱦᱚᱸ ᱱᱩᱠᱩ ᱠᱷᱟᱹᱛᱤᱨ ᱞᱟᱜᱟᱣᱮᱫ ᱠᱚᱣᱟᱹᱧ, ᱟᱨ ᱵᱟᱠᱷᱟᱱ ᱯᱷᱮᱥ ᱣᱟᱥ ᱠᱚᱫᱚ ᱵᱟᱝ ᱞᱟᱜᱟᱣ ᱜᱤᱭᱟᱹᱧ ᱤᱧ ᱫᱚ, ᱟᱹᱰᱤ ᱥᱟᱫᱟ ᱥᱤᱫᱟᱹ ᱛᱟᱦᱮᱱ ᱜᱤᱭᱟᱹᱧ ᱥᱮ᱾ ᱟᱨ ᱱᱚᱣᱟ ᱠᱚ ᱠᱤᱨᱤᱧ ᱞᱟᱹᱜᱤᱫ ᱦᱚᱸ ᱯᱩᱭᱥᱟᱹ ᱦᱩᱭᱩᱜ ᱛᱟᱢᱟ ᱫᱤᱱ ᱦᱤᱞᱳᱜ ᱛᱷᱚᱲᱤ ᱜᱮᱥᱮ, ᱟᱨ ᱞᱟᱜᱟᱣ ᱞᱟᱹᱜᱤᱫ ᱦᱚᱸ ᱚᱠᱛᱚ ᱵᱟᱭ ᱦᱩᱭᱩᱜ ᱛᱟᱢᱟ, ᱠᱟᱹᱢᱤ ᱛᱮᱢ ᱫᱷᱩᱲᱩᱢᱥᱩ ᱪᱟᱵᱟ ᱠᱚᱜᱼᱟ᱾ ᱟᱨ ᱛᱮᱦᱮᱧ ᱜᱟᱯᱟ ᱱᱩᱠᱩ ᱦᱮᱱᱟᱜ ᱠᱚᱣᱟ ᱛᱚ ᱫᱚᱢᱮ ᱜᱮ ᱠᱚᱥᱴᱚ ᱠᱟᱹᱱᱟᱹᱧ ᱱᱩᱠᱩ ᱠᱷᱟᱹᱛᱤᱨ, ᱚᱱᱟ ᱠᱷᱟᱹᱛᱤᱨ ᱱᱚᱣᱟ ᱠᱚ ᱦᱟᱛᱟᱣ ᱠᱮᱜ ᱟᱹᱧ᱾ ᱟᱨ ᱦᱚᱞᱟ ᱦᱚᱸ ᱚᱱᱮ ᱠᱨᱤᱢ ᱦᱟᱛᱟᱣ ᱛᱚᱨᱟ ᱠᱮᱜ ᱟᱹᱧ, ᱚᱱᱟ ᱫᱚ ᱡᱮᱞ ᱠᱟᱱᱟ᱾ ᱟᱨ ᱧᱤᱫᱟᱹ ᱵᱮᱲᱟ ᱞᱟᱜᱟᱣ ᱞᱟᱹᱭ ᱠᱟᱹᱫᱤᱧᱟ ᱠᱚ, ᱵᱟᱠᱷᱟᱱ ᱫᱚ ᱦᱩᱱᱟᱹᱝ ᱵᱟᱝ ᱜᱮ, ᱩᱱᱟᱹᱜ ᱠᱤᱪᱷᱩ ᱦᱟᱛᱟᱭᱟᱢ ᱪᱤᱠᱟᱹᱛᱮ? ᱥᱩᱠᱨᱤ ᱛᱟᱦᱮᱱ ᱚᱠᱟ ᱥᱮᱱ ᱫᱟᱬᱟᱱ ᱪᱟᱞᱟᱣ ᱞᱮᱱᱟ ᱠᱤᱱ, ᱱᱤᱛᱚᱜ ᱠᱤᱱ ᱦᱮᱡ ᱠᱟᱱᱟ᱾ ᱟᱨ ᱦᱮᱡ ᱛᱚᱨᱟ ᱜᱮᱥᱮ ᱚᱱᱮ ᱫᱚᱦᱚ ᱟᱠᱟᱫᱟᱹᱧ ᱥᱟᱛᱮ ᱟᱲᱮ ᱨᱮ ᱵᱟᱹᱞᱴᱤᱱ ᱨᱮ ᱫᱟᱠᱟ, ᱚᱱᱟ ᱦᱮᱡ ᱛᱚᱨᱟ ᱞᱟᱥᱚᱜ ᱠᱤᱱ ᱪᱷᱩᱴᱟᱹᱣ ᱜᱚᱫ ᱞᱮᱱ ᱛᱟᱦᱮᱱᱟ, ᱞᱟᱜᱟ ᱥᱟᱦᱟ ᱠᱟᱜ ᱠᱤᱱᱟᱹᱧ᱾ ᱛᱚ ᱫᱩᱞ ᱦᱚᱴᱚ ᱟᱹᱠᱤᱱᱟᱹᱧ ᱟᱹᱠᱤᱱᱟᱜ ᱵᱟᱹᱴᱤ ᱨᱮ᱾ ᱩᱱᱟᱹᱜ ᱜᱷᱟᱹᱲᱤᱡ ᱯᱚᱨᱮ ᱦᱤᱡᱩᱜ ᱠᱟᱱᱟ ᱠᱤᱱ ᱥᱮ ᱱᱤᱛᱚᱜ, ᱚᱠᱟ ᱥᱮᱫ ᱫᱟᱬᱟᱱ ᱪᱟᱞᱟᱣ ᱞᱮᱱᱟ ᱠᱤᱱ᱾ ᱚᱱᱛᱮ ᱨᱮ ᱢᱮᱱᱟᱜ ᱠᱤᱱᱟ, ᱫᱩᱞ ᱦᱚᱸ ᱱᱟᱜ ᱵᱟᱹᱠᱤᱱ ᱫᱩᱞ ᱦᱚᱪᱚᱣᱟᱜᱼᱟ ᱱᱚᱣᱟ ᱵᱟᱹᱴᱤ ᱨᱮ, ᱩᱱᱟᱹᱜ ᱠᱤᱱ ᱦᱚᱨᱚᱵᱚᱨᱚᱜᱼᱟ᱾ ᱥᱤᱢ ᱢᱟ ᱥᱤᱢ ᱠᱚ ᱦᱚᱨᱚ ᱟᱠᱟᱫ ᱠᱤᱱᱟ᱾ ᱦᱟᱴ! ᱦᱚᱞᱟ ᱨᱮ ᱛᱟᱦᱮᱱ ᱠᱚᱞᱮᱡᱽ ᱰᱨᱮᱥ ᱠᱚ ᱥᱟᱯᱷᱟ ᱞᱮᱫ ᱛᱟᱦᱮᱱᱤᱧ ᱥᱮ, ᱩᱱᱟᱹᱜ ᱵᱷᱟᱹᱜᱤ ᱛᱮ ᱵᱟᱝ ᱨᱚᱦᱚᱲ ᱞᱮᱱᱟ, ᱛᱚ ᱚᱱᱟ ᱠᱷᱟᱹᱛᱤᱨ ᱚᱲᱟᱜ ᱵᱷᱤᱛᱤᱨ ᱨᱮᱜᱮ ᱪᱤᱭᱟᱹᱨ ᱪᱮᱛᱟᱱ ᱨᱮ ᱦᱚᱸᱜᱼᱚ ᱱᱚᱝᱠᱟᱧ ᱡᱷᱟᱹᱵᱩ ᱟᱠᱟᱫᱼᱟ᱾ ᱨᱚᱦᱚᱲ ᱫᱚ ᱨᱚᱦᱚᱲ ᱜᱮᱭᱟ, ᱢᱟᱱᱮ ᱠᱤᱪᱷᱩ ᱱᱚᱥᱚᱢ ᱱᱚᱥᱚᱢ ᱵᱩᱡᱷᱟᱹᱜ ᱠᱟᱱ ᱛᱟᱦᱮᱱᱟ, ᱛᱟᱦᱚᱸ ᱚᱱᱠᱟᱧ ᱫᱚᱦᱚ ᱟᱠᱟᱫᱼᱟ, ᱚᱱᱟ ᱠᱷᱟᱹᱛᱤᱨ ᱠᱟᱹᱴᱤᱡ ᱢᱟᱱᱮ ᱟᱨᱚ ᱪᱮᱦᱨᱟ ᱨᱚᱦᱚᱲ ᱧᱚᱜᱚᱜᱼᱟ᱾ ᱛᱚ ᱪᱚᱞᱚ ᱱᱤᱛᱚᱜ ᱫᱚ ᱡᱟᱢᱟ ᱠᱚ ᱦᱚᱨᱚᱜ ᱱᱟᱹᱠᱤᱡ ᱟᱨ ᱪᱟᱞᱟᱣ᱾ ᱟᱫᱚ ᱦᱩᱭᱱᱟ ᱪᱟᱞᱟᱣ ᱜᱮ, ᱵᱟᱹᱠᱤ ᱦᱮᱱᱟᱜᱼᱟ ᱠᱷᱟᱹᱞᱤ ᱦᱚᱨᱚᱜ ᱞᱮᱱᱠᱷᱟᱡ ᱜᱮ᱾ ᱤᱧ ᱫᱚ ᱥᱟᱵᱚᱱ ᱥᱩᱱᱩᱢ ᱟᱹᱨᱩᱵ ᱥᱟᱯᱷᱟ ᱠᱚᱫᱚ ᱵᱟᱝ, ᱫᱟᱜ ᱛᱮ ᱟᱹᱨᱩᱵ ᱠᱟᱹᱱᱟᱹᱧ, ᱢᱮᱫᱦᱟ ᱜᱮ ᱠᱷᱟᱹᱞᱤ ᱯᱷᱮᱥ ᱣᱟᱥ ᱞᱟᱜᱟᱣ ᱠᱟᱹᱱᱟᱹᱧ᱾ ᱩᱢ ᱵᱟᱝ ᱩᱢᱩᱜ ᱠᱟᱹᱱᱟᱹᱧ, ᱥᱟᱵᱚᱱ ᱪᱮᱫᱟᱜ ᱠᱷᱚᱨᱪᱟᱭᱟᱢ ᱵᱷᱟᱹᱭ? ᱠᱚᱧᱡᱩᱥ, ᱤᱧ ᱦᱚᱸ ᱠᱚᱧᱡᱩᱥ ᱜᱤᱭᱟᱹᱧ᱾ ᱟᱨ ᱦᱮᱡ ᱠᱟᱛᱮ ᱩᱢ, ᱟᱨ ᱵᱮᱥ ᱢᱟᱱᱮ ᱡᱟᱢᱟ ᱯᱩᱨᱟᱹ ᱜᱮᱛᱤᱧᱟ, ᱯᱮᱱᱴ ᱦᱚᱸ ᱯᱩᱨᱟᱹ ᱦᱚᱨᱚᱜ ᱠᱟᱹᱧ, ᱪᱮᱫ ᱦᱚᱸ ᱵᱟᱝ ᱧᱮᱞᱚᱜ ᱛᱤᱧᱟᱹ, ᱥᱩᱫᱷᱩ ᱢᱮᱫᱦᱟ, ᱚᱱᱟ ᱢᱟᱛᱚ ᱥᱟᱯᱷᱟ ᱠᱟᱜ ᱜᱤᱭᱟᱹᱧ ᱥᱮ᱾ ᱛᱚ ᱪᱚᱞᱚ ᱱᱤᱛᱚᱜ ᱦᱚᱨᱚᱜ ᱞᱮᱱ ᱜᱤᱧ ᱞᱟᱦᱟ᱾ ᱤᱧ ᱥᱟᱯᱲᱟᱣ ᱵᱟᱲᱟᱜ ᱛᱮ ᱯᱷᱳᱱ ᱫᱚ ᱱᱚᱜᱼᱚᱭ ᱪᱟᱨᱡᱽ ᱦᱟᱛᱟᱲᱮᱜ ᱟᱹᱧ᱾ ᱟᱨ ᱱᱚᱣᱟ ᱴᱮᱵᱩᱞ ᱨᱮ ᱪᱮᱫ ᱠᱚ ᱢᱮᱱᱟᱜᱼᱟ? ᱱᱚᱜᱼᱚᱭ ᱢᱤᱫᱴᱤᱡ ᱯᱷᱳᱱ, ᱱᱚᱣᱟ ᱨᱟᱱ, ᱱᱚᱣᱟ ᱦᱮᱰᱯᱷᱳᱱ ᱦᱚᱲᱟᱜ ᱠᱟᱱᱟ, ᱦᱚᱲᱟᱜ ᱫᱚ ᱵᱟᱝ, ᱤᱧ ᱫᱚ ᱤᱨᱤᱞ ᱠᱚᱲᱟ ᱛᱤᱧ, ᱟᱡᱤᱡ ᱫᱚ ᱱᱟᱦᱟᱜ ᱵᱚᱭᱦᱟ ᱛᱟᱭ, ᱢᱟᱱᱮ ᱜᱟᱛᱮ ᱜᱟᱛᱮ ᱟᱨ ᱵᱚᱭᱦᱟ ᱥᱟᱹᱜᱟᱹᱭ ᱛᱟᱠᱚ᱾ ᱟᱨ ᱱᱚᱣᱟ ᱫᱚ ᱞᱟᱭᱤᱴ ᱵᱮᱱᱟᱣ ᱠᱟᱜᱼᱟ, ᱱᱚᱣᱟ ᱡᱩᱫᱤ ᱱᱚᱰᱮ ᱞᱟᱜᱟᱣᱟᱢ, ᱱᱚᱣᱟ ᱥᱩᱭᱤᱪ ᱚᱱ ᱛᱟᱦᱮᱱᱟ, ᱮᱱᱠᱷᱟᱱ ᱫᱚ ᱱᱚᱜᱼᱚ ᱱᱟᱴᱟᱜ ᱵᱟᱹᱛᱤ ᱡᱩᱞᱩᱜᱼᱟ᱾ ᱮᱱᱠᱷᱟᱱ ᱱᱚᱣᱟ ᱟᱡ ᱫᱚᱠᱟᱱ ᱤᱫᱤᱭᱟᱭ ᱥᱮ, ᱛᱚ ᱱᱚᱣᱟᱧ ᱡᱩᱞ ᱠᱟᱜᱼᱟ, ᱧᱤᱫᱟᱹ ᱵᱟᱭ ᱛᱟᱦᱮᱱᱟ, ᱮᱱᱠᱷᱟᱱ ᱧᱤᱫᱟᱹ ᱜᱮ ᱵᱟᱭ ᱵᱩᱡᱷᱟᱹᱜᱼᱟ ᱚᱱᱟᱧ ᱡᱩᱞ ᱠᱟᱜ ᱠᱷᱟᱱ ᱫᱚ᱾ ᱟᱨ ᱱᱚᱜᱼᱚᱭ ᱢᱤᱫᱴᱤᱡ ᱯᱷᱳᱱ, ᱱᱚᱱᱛᱮ ᱨᱮ ᱠᱟᱜᱚᱡᱽ ᱠᱚ, ᱛᱤᱱᱟᱹᱜ ᱚᱞᱚᱜ ᱦᱚᱲ ᱢᱮᱱᱟᱜ ᱠᱚ ᱞᱮᱠᱟ, ᱱᱚᱣᱟ ᱠᱚᱨᱮ ᱪᱮᱫ ᱠᱚᱪᱚ ᱢᱮᱱᱟᱜᱼᱟ, ᱯᱩᱨᱟᱹ ᱥᱮ ᱱᱚᱰᱮ ᱡᱚᱸᱫᱽᱨᱟ ᱜᱮ ᱧᱮᱞᱚᱜ ᱠᱟᱱᱟ᱾ ᱛᱟᱦᱮᱱ ᱜᱮ ᱚᱱᱟ ᱠᱚᱫᱚ᱾ ᱟᱹᱞᱤᱧᱟᱜ ᱨᱩᱢ ᱢᱟᱱᱮ ᱜᱤᱫᱽᱨᱟᱹ ᱦᱟᱱ ᱚᱲᱟᱜ ᱞᱮᱠᱟ ᱴᱷᱤᱠᱟᱹᱭᱟᱢ, ᱤᱧ ᱥᱟᱢᱴᱟᱣ ᱦᱚᱨᱟᱭᱟᱹᱧ, ᱟᱡ ᱪᱷᱤᱛᱤᱭᱟᱹ ᱦᱚᱨᱟᱭ, ᱛᱚ ᱪᱤᱠᱟᱹᱛᱮ ᱪᱮᱦᱨᱟ ᱧᱮᱞᱚᱜᱼᱟ? ᱛᱚ ᱡᱟᱦᱟᱸᱭᱮᱱ ᱜᱮ, ᱤᱧ ᱫᱚ ᱤᱧᱟᱹᱜ ᱤᱧ ᱠᱟᱹᱢᱤ ᱞᱮᱜᱮ ᱞᱟᱦᱟ᱾ ᱥᱟᱯᱲᱟᱣ ᱦᱩᱭ ᱮᱱ ᱛᱟᱵᱚᱱᱟ ᱟᱨ ᱚᱲᱟᱜ ᱠᱚᱦᱚᱸ ᱱᱚᱜᱼᱚᱭ ᱪᱟᱹᱵᱤ ᱜᱚᱫ ᱠᱮᱜ ᱟᱹᱧ᱾ ᱟᱨ ᱱᱤᱭᱟᱹᱴᱟᱜ ᱚᱲᱟᱜ ᱦᱚᱸ ᱚᱱᱮ ᱪᱟᱹᱵᱤ ᱜᱮ, ᱚᱲᱟᱜ ᱢᱟ ᱛᱟᱞᱮ ᱵᱟᱨᱭᱟᱜ ᱜᱮᱭᱟ᱾ ᱟᱨ ᱱᱚᱰᱮ ᱦᱚᱸ, ᱱᱚᱰᱮ ᱵᱟᱠᱷᱟᱨ ᱫᱚ ᱵᱟᱹᱪᱩᱜ ᱛᱟᱞᱮ ᱪᱟᱹᱵᱤ, ᱛᱟᱦᱮᱸ ᱠᱟᱱᱟ ᱛᱚ ᱨᱟᱹᱯᱩᱫ ᱠᱮᱜᱼᱟ ᱞᱮ ᱚᱱᱟ ᱫᱚ᱾ ᱱᱚᱰᱮ ᱫᱚ ᱠᱷᱟᱹᱞᱤ ᱱᱤᱝᱠᱟᱹ ᱞᱟᱜᱟ ᱦᱚᱴᱚ ᱠᱟᱜ ᱟᱹᱧ ᱟᱨ ᱪᱟᱞᱟᱜ ᱟᱹᱧ᱾ ᱱᱚᱰᱮ ᱦᱩᱭᱱᱟ᱾ ᱠᱟᱹᱢᱤ ᱠᱚᱢᱟ ᱡᱚᱛᱚᱱᱟᱜ ᱜᱮ ᱦᱩᱭ ᱴᱷᱤᱠ ᱠᱟᱜ ᱟᱹᱧ, ᱥᱩᱠᱨᱤ ᱠᱚᱦᱚᱸ ᱮᱢᱟᱜ ᱠᱚᱣᱟᱹᱧ ᱡᱚᱢᱟᱜ, ᱡᱚᱛᱚᱣᱟᱜ ᱵᱟᱜᱟᱣ ᱠᱟᱛᱮ ᱪᱟᱞᱟᱜ ᱦᱩᱭᱩᱜ ᱛᱤᱧᱟᱹ ᱠᱚᱞᱮᱡᱽ, ᱡᱚᱛᱚᱣᱟᱜ ᱯᱩᱨᱟᱹ ᱥᱟᱢᱴᱟᱣ ᱠᱟᱹᱢᱤ᱾ ᱟᱨ ᱱᱤᱭᱟᱹ ᱠᱩᱴᱨᱤ ᱨᱮ ᱥᱤᱢ ᱫᱚᱦᱚ ᱠᱚ ᱛᱟᱦᱮᱱᱟᱞᱤᱧ ᱥᱮ ᱯᱳᱞᱴᱨᱤ, ᱛᱮᱦᱮᱧ ᱫᱚ ᱵᱟᱹᱱᱩᱜ ᱠᱚᱣᱟ, ᱛᱚ ᱚᱸᱰᱮ ᱛᱟᱦᱮᱸ ᱦᱚᱪᱚᱱᱟ᱾ ᱪᱮᱫ ᱦᱚᱸ ᱵᱟᱹᱱᱩᱜ ᱟᱱᱟ, ᱚᱱᱠᱟ ᱢᱟ ᱰᱷᱩᱞᱟᱹ ᱥᱩᱫᱷᱩ ᱢᱮᱱᱟᱜᱼᱟ ᱥᱟᱦᱟᱱ ᱫᱚᱦᱚ ᱞᱟᱹᱜᱤᱫ, ᱥᱟᱦᱟᱱ ᱦᱚᱸ ᱛᱟᱞᱮ ᱵᱟᱹᱱᱩᱜ᱾ ᱟᱨ ᱡᱚᱛᱚᱣᱟᱜ ᱪᱩᱠᱟᱹ᱾ ᱱᱚᱜᱼᱚᱭ ᱛᱤᱧ ᱤᱧᱟᱹᱜ ᱰᱩᱞᱩᱝ ᱜᱟᱹᱰᱤ᱾ ᱪᱚᱞᱚ ᱱᱤᱛᱚᱜ ᱫᱚ ᱢᱚᱦᱰᱟ ᱩᱛᱟᱹᱨ ᱞᱮᱱ ᱜᱮᱵᱚᱱ᱾ ᱛᱮᱦᱮᱧ ᱢᱤᱫᱴᱤᱝ ᱠᱟᱛᱷᱟᱧ ᱞᱟᱹᱭ ᱟᱯᱮᱭᱟ ᱥᱮ, ᱛᱮᱦᱮᱧ ᱢᱟ ᱩᱛᱩ ᱢᱟᱱᱮ ᱵᱟᱨ ᱦᱚᱲ ᱜᱮᱭᱟᱞᱤᱧ ᱥᱮ, ᱛᱚ ᱫᱟᱠᱟ ᱥᱟᱞᱟᱜ ᱟᱹᱞᱩ ᱛᱤᱠᱤ ᱢᱮᱥᱟ ᱞᱮᱫ ᱤᱧ ᱛᱟᱦᱮᱱ ᱯᱩᱱᱭᱟᱹ, ᱠᱟᱹᱴᱤᱡ ᱠᱟᱹᱴᱤᱡ ᱫᱷᱟᱨᱟ ᱜᱮᱭᱟ, ᱟᱨ ᱚᱱᱟ ᱪᱚᱠᱷᱟ ᱠᱤ ᱟᱨ ᱥᱮ ᱵᱩᱞᱩᱝ ᱜᱮ ᱵᱟᱝ ᱞᱟᱜᱟᱣ ᱠᱟᱜ ᱟᱹᱧ᱾ ᱟᱨ ᱛᱟᱭᱚᱢ ᱡᱚᱢ ᱡᱚᱠᱷᱚᱱ ᱵᱩᱡᱷᱟᱹᱜ ᱠᱟᱱᱟ ᱪᱮᱫ ᱞᱮᱠᱟ, ᱛᱚ ᱩᱭᱦᱟᱹᱨᱮᱜ ᱟᱹᱧ, ᱚᱦᱚ, ᱥᱟᱹᱨᱤ ᱜᱮ ᱵᱩᱞᱩᱝ ᱵᱟᱝ ᱞᱟᱜᱟᱜ᱾ ᱪᱮᱫ ᱢᱚᱱᱮ ᱠᱟᱛᱮ ᱩᱛᱩ ᱪᱚᱸᱫᱟ ᱟᱠᱟᱫ ᱟᱹᱧ, ᱚᱠᱟ ᱥᱮᱫ ᱪᱚ ᱤᱧᱟᱹᱜ ᱫᱤᱥᱟᱹ ᱪᱟᱞᱟᱣ ᱞᱮᱱᱟ, ᱚᱱᱟᱛᱮ ᱩᱛᱩ ᱫᱚ ᱪᱚᱸᱫᱟᱭᱟᱹᱧ, ᱛᱚ ᱢᱚᱱᱮ ᱫᱚ ᱚᱠᱟ ᱨᱮᱪᱚ, ᱚᱱᱟ ᱠᱷᱟᱹᱛᱤᱨ ᱜᱮ ᱵᱟᱝ ᱩᱭᱦᱟᱹᱨ ᱧᱟᱢ ᱞᱮᱫ᱾ ᱵᱟᱝᱠᱷᱟᱱ ᱛᱤᱥ ᱦᱚᱸ ᱟᱨᱱᱟ ᱫᱚ ᱵᱟᱹᱧ ᱩᱛᱩ ᱟᱠᱟᱫᱼᱟ, ᱵᱚᱨᱚᱢ ᱠᱷᱟᱨᱟᱭᱟᱹᱧ ᱛᱚ, ᱵᱤᱱ ᱟᱫᱟ ᱫᱚ ᱵᱟᱝ᱾ ᱛᱮᱦᱮᱧ ᱢᱟ ᱵᱩᱞᱩᱝ ᱜᱮ ᱵᱟᱝ ᱵᱩᱞᱩᱝ ᱟᱜ ᱛᱟᱦᱮᱱᱟᱹᱧ᱾ ᱱᱚᱜᱼᱚᱭ ᱱᱚᱱᱛᱮ ᱦᱚᱨ ᱟᱹᱪᱩᱨ ᱟᱠᱟᱱ, ᱱᱚᱜᱼᱚ ᱱᱚᱱᱛᱮ ᱦᱟᱱᱛᱮ ᱵᱤᱨ ᱥᱮᱫ ᱪᱟᱞᱟᱣ ᱟᱠᱟᱱ ᱫᱚ᱾ ᱱᱤᱛᱚᱜ ᱫᱚ ᱞᱟᱴᱟ ᱪᱟᱵᱟᱭᱮᱱᱟ ᱥᱮ, ᱞᱟᱴᱟ ᱫᱟᱨᱟᱭ ᱛᱮ ᱩᱱᱟᱹᱜ ᱵᱷᱟᱹᱜᱤ ᱵᱟᱝ ᱧᱮᱞᱚᱜ ᱠᱟᱱᱟ, ᱵᱟᱝᱠᱷᱟᱱ ᱟᱹᱰᱤ ᱪᱚᱨᱚᱠ ᱚᱱᱠᱟᱛᱮ ᱦᱚᱨ ᱡᱩᱫᱤ ᱯᱷᱟᱫᱟᱭᱟᱢ ᱥᱮ, ᱚᱱᱛᱮ ᱨᱮᱫᱚ ᱢᱮᱱᱟᱜᱼᱟ ᱟᱞᱮᱭᱟᱜ ᱡᱟᱦᱮᱨ, ᱱᱚᱱᱛᱮ ᱨᱮᱜᱮ ᱟᱞᱮᱭᱟᱜ ᱡᱟᱦᱮᱨ ᱫᱚ ᱩᱱᱟᱹᱜ ᱡᱷᱟᱹᱞ, ᱢᱟᱱᱮ ᱦᱟᱱᱮ ᱫᱷᱟᱞᱵᱷᱩᱢᱜᱚᱲ ᱡᱟᱯᱟᱜ᱾ ᱛᱚ ᱡᱚᱠᱷᱚᱱ ᱡᱟᱦᱮᱨ ᱥᱮᱴᱮᱨᱚᱜᱼᱟ, ᱡᱟᱦᱮᱨ ᱦᱤᱡᱩᱜ ᱚᱠᱛᱚ ᱥᱮᱴᱮᱨᱚᱜᱼᱟ, ᱡᱚᱠᱷᱚᱱ ᱵᱟᱦᱟ ᱠᱚ, ᱛᱚᱠᱷᱚᱱ ᱧᱮᱞ ᱦᱚᱪᱚ ᱯᱮᱭᱟᱹᱧ ᱱᱟᱦᱟᱜ᱾ ᱵᱟᱠᱷᱟᱱ ᱥᱟᱯᱷᱟ ᱞᱮᱠᱟ ᱥᱮ ᱟᱹᱰᱤ ᱪᱚᱨᱚᱠ ᱜᱮᱭᱟ ᱦᱚᱨ ᱫᱚ, ᱢᱮᱱᱠᱷᱟᱱ ᱚᱲᱟᱜ ᱠᱷᱚᱱ ᱫᱚ ᱠᱤᱪᱷᱩ ᱥᱟᱺᱜᱤᱧ ᱜᱮᱭᱟ, ᱛᱤᱨᱤᱞᱰᱤ ᱦᱚᱨ, ᱛᱟᱱᱟ ᱫᱷᱟᱞᱵᱷᱩᱢᱜᱚᱲ ᱡᱟᱯᱟᱜ ᱨᱮ ᱡᱟᱦᱮᱨ᱾ ᱟᱨ ᱟᱞᱮ ᱡᱟᱱᱟᱢ ᱚᱲᱟᱜ, ᱤᱧᱟᱹᱜ ᱡᱟᱱᱟᱢ ᱚᱲᱟᱜ ᱨᱮ, ᱚᱸᱰᱮ ᱦᱚᱸ ᱚᱱᱠᱟ ᱜᱮ, ᱟᱞᱮ ᱨᱟᱹᱣᱛᱟᱲᱟ ᱦᱚᱲ, ᱢᱮᱱᱠᱷᱟᱱ ᱴᱚᱞᱟ ᱛᱟᱞᱮ ᱵᱷᱮᱜᱟᱨ ᱜᱮᱭᱟ ᱥᱮ, ᱟᱹᱰᱤ ᱥᱟᱺᱜᱤᱧ ᱡᱟᱦᱮᱨ ᱦᱤᱡᱩᱜ ᱦᱩᱭᱩᱜ ᱛᱟᱞᱮᱭᱟ᱾ ᱟᱨ ᱪᱤᱠᱟᱹᱭᱟᱢ, ᱥᱮᱨᱢᱟ ᱨᱮ ᱢᱤᱫ ᱫᱷᱟᱣ ᱪᱟᱞᱟᱜ ᱢᱟ ᱦᱩᱭᱩᱜ ᱜᱮᱭᱟ ᱥᱮ᱾ ᱡᱟᱦᱟᱸ ᱨᱮ ᱤᱧᱟᱹᱜ ᱟᱥᱚᱞ ᱡᱟᱶᱟᱭ ᱚᱲᱟᱜ, ᱢᱟᱱᱮ ᱵᱤᱨᱤᱵᱟᱲᱤ, ᱱᱚᱰᱮ ᱢᱟ ᱩᱪᱟᱹᱲ ᱚᱲᱟᱜ ᱛᱟᱞᱮ ᱥᱮ, ᱚᱸᱰᱮ ᱵᱤᱨᱤᱵᱟᱲᱤ ᱨᱮᱫᱚ ᱟᱞᱮᱭᱟᱜ ᱵᱟᱲᱜᱮ ᱞᱟᱛᱟᱨ ᱥᱩᱨ ᱨᱮᱜᱮ ᱡᱟᱦᱮᱨ ᱫᱚ, ᱵᱟᱭ ᱥᱟᱺᱜᱤᱧ ᱜᱮᱭᱟ ᱟᱹᱰᱤ ᱫᱚ᱾ ᱟᱨ ᱚᱸᱰᱮ ᱫᱚ ᱟᱞᱮ ᱜᱮ ᱵᱷᱟᱹᱭ ᱠᱩᱰᱟᱹᱢ ᱱᱟᱭᱠᱮ, ᱥᱚᱨᱮᱱ ᱦᱚᱲ ᱥᱮ, ᱟᱞᱮ ᱜᱮ ᱠᱩᱰᱟᱹᱢ ᱱᱟᱭᱠᱮ ᱫᱚ᱾ ᱟᱞᱮ ᱫᱚ ᱪᱮᱫ ᱢᱮᱱᱟ ᱠᱚ, ᱜᱚᱥᱟᱲᱮ ᱨᱮ ᱵᱚᱸᱜᱟᱭᱟᱞᱮ᱾ ᱛᱚ ᱧᱮᱞ ᱦᱚᱪᱚ ᱯᱮᱭᱟᱹᱧ ᱱᱟᱦᱟᱜ ᱡᱚᱠᱷᱚᱱ ᱥᱮᱴᱮᱨᱚᱜ ᱠᱟᱱᱟ, ᱟᱹᱰᱤ ᱫᱤᱱ ᱵᱟᱹᱱᱩᱜ ᱜᱮᱭᱟ᱾ ᱨᱩᱣᱟᱹᱲ ᱠᱟᱹᱱᱟᱹᱧ ᱱᱤᱛᱚᱜ ᱫᱚ ᱚᱲᱟᱜ ᱛᱮ᱾ ᱠᱞᱟᱥ ᱠᱮᱜ ᱟᱹᱧ ᱛᱟᱵᱚᱱ, ᱠᱷᱟᱹᱞᱤ ᱥᱩᱫᱷᱩ ᱠᱞᱟᱥ ᱜᱮ ᱛᱮᱦᱮᱧ ᱫᱚ᱾ ᱟᱨ ᱱᱚᱣᱟ ᱵᱟᱲᱜᱮ ᱫᱩᱣᱟᱹᱨ ᱥᱮᱫ ᱛᱮᱜᱮ ᱦᱤᱡᱩᱜ ᱠᱟᱹᱱᱟᱹᱧ᱾ ᱱᱤᱛᱚᱜ ᱫᱚ ᱪᱟᱞᱟᱜ ᱠᱟᱹᱱᱟᱹᱧ ᱯᱷᱩᱞ ᱰᱩᱝᱨᱤ, ᱵᱟᱥ ᱛᱮ ᱨᱩᱣᱟᱹᱲᱟᱹᱧ᱾ 1ᱴᱟ ᱦᱩᱭᱱᱟ ᱥᱮ, ᱩᱱᱟᱹᱜ ᱜᱷᱟᱹᱲᱤᱡ ᱟᱨᱦᱚᱸ ᱪᱮᱫ ᱮᱢ ᱪᱤᱠᱟᱹᱭᱟ? ᱜᱟᱛᱮ ᱠᱚ ᱢᱮᱱᱟᱜ ᱠᱚᱣᱟ ᱪᱟᱹᱠᱩᱞᱤᱭᱟᱹ ᱥᱮᱫ ᱨᱮᱱ, ᱞᱟᱹᱭᱟ ᱠᱚ ᱢᱤᱫ ᱛᱮᱵᱚ ᱨᱩᱣᱟᱹᱲᱟ ᱞᱳᱠᱟᱞ ᱛᱮ᱾ ᱩᱱᱟᱹᱜ ᱜᱷᱟᱹᱲᱤᱡ ᱫᱚ ᱵᱟᱝ ᱛᱟᱦᱮᱱᱟᱹᱧ, ᱢᱮᱛᱟ ᱠᱚ ᱠᱟᱹᱱᱟᱹᱧ᱾ ᱟᱫᱚ ᱚᱱᱟ ᱠᱷᱟᱹᱛᱤᱨ ᱤᱧ ᱫᱚ ᱵᱟᱥ ᱛᱮᱜᱮ ᱨᱩᱣᱟᱹᱲ ᱠᱟᱹᱱᱟᱹᱧ᱾ ᱢᱤᱫᱴᱤᱡ ᱜᱟᱛᱮ ᱧᱟᱢ ᱠᱟᱫᱮᱭᱟ ᱚᱱᱛᱮ ᱱᱤᱡ ᱟᱞᱮ ᱥᱩᱨ ᱜᱮ ᱵᱷᱤᱸᱫᱟᱹᱲ ᱨᱤᱱᱤᱡ, ᱩᱱᱤ ᱫᱚ ᱞᱟᱦᱟ ᱠᱟᱱᱟᱭ, ᱠᱟᱛᱷᱟᱜ ᱠᱟᱱᱟᱭ ᱯᱷᱳᱱ ᱛᱮ᱾ ᱪᱚᱞᱚ ᱱᱤᱛᱚᱜ ᱪᱟᱞᱟᱣ ᱞᱮᱱ ᱜᱤᱧ ᱞᱟᱦᱟ ᱵᱟᱥ ᱥᱴᱮᱱᱰ ᱩᱛᱟᱹᱨ᱾ ᱠᱟᱛᱮ ᱛᱟᱵᱚ ᱛᱟᱲᱟᱢ ᱛᱟᱲᱟᱢ ᱛᱮ ᱥᱮᱴᱮᱨ ᱱᱟᱹᱧ ᱨᱮᱞᱣᱮ ᱥᱴᱮᱥᱚᱱ᱾ ᱟᱫᱚ ᱛᱮᱦᱮᱧ ᱫᱚ ᱢᱮᱱᱮᱫ ᱟᱹᱧ ᱦᱟᱱᱟᱴᱟᱜ ᱥᱤᱲᱤ ᱛᱮᱫᱚ ᱵᱟᱝ, ᱱᱚᱣᱟ ᱛᱟᱭᱚᱢ ᱥᱮᱫ ᱚᱱᱟ ᱱᱟᱣᱟ ᱯᱟᱥᱴᱟ ᱨᱮ ᱵᱮᱱᱟᱣ ᱠᱟᱜ ᱠᱚ ᱥᱮ, ᱚᱱᱟᱴᱟᱜ ᱛᱮ ᱪᱟᱞᱟᱜ ᱟᱹᱧ ᱴᱤᱠᱤᱴ ᱠᱟᱣᱩᱱᱴᱟᱨ ᱥᱮᱫ ᱛᱮ᱾ ᱚᱱᱛᱮ ᱨᱮ ᱢᱮᱱᱟᱜᱼᱟ ᱴᱤᱠᱤᱴ ᱠᱟᱣᱩᱱᱴᱟᱨ ᱫᱚ᱾ ᱟᱨ ᱱᱚᱝᱠᱟ ᱛᱮ ᱪᱟᱞᱟᱜ ᱟᱹᱧ ᱛᱮᱦᱮᱧ ᱫᱚ, ᱢᱮᱱᱮᱫ ᱟᱹᱧ ᱱᱚᱣᱟᱴᱟᱜ ᱥᱤᱲᱤ ᱨᱮ ᱫᱮᱡ ᱜᱮᱞᱟᱹᱧ᱾ ᱩᱱᱫᱤᱱ ᱢᱟ ᱦᱟᱱᱠᱟ ᱛᱮ ᱦᱤᱡᱩᱜ ᱛᱟᱦᱮᱱᱟᱹᱧ ᱥᱮ, ᱦᱟᱱᱟᱴᱟᱜ ᱛᱮ᱾ ᱛᱚ ᱛᱮᱦᱮᱧ ᱫᱚ ᱱᱚᱝᱠᱟ ᱛᱮ ᱫᱮᱡ ᱯᱟᱨᱚᱢᱚᱜ ᱟᱹᱧ᱾ ᱱᱚᱱᱛᱮ ᱠᱚᱫᱚ ᱵᱟᱹᱧ ᱵᱚᱞᱚᱱ ᱠᱟᱱᱟ᱾ ᱫᱩᱨᱜᱟᱹ ᱯᱩᱡᱟᱹ ᱨᱮ ᱵᱚᱞᱚ ᱞᱮᱱᱟ ᱛᱤᱧ ᱛᱟᱦᱮᱸᱫ᱾ ᱫᱩᱨᱜᱟᱹ ᱯᱩᱡᱟᱹ ᱨᱮ ᱵᱚᱸᱜᱟ ᱧᱮᱞ ᱦᱮᱡ ᱞᱮᱱᱟᱞᱤᱧ, ᱛᱚ ᱫᱟᱜᱮᱫ ᱛᱟᱦᱮᱱᱟᱭ, ᱟᱫᱚ ᱚᱸᱰᱮ ᱩᱢᱩᱞ ᱞᱮᱱᱟᱞᱤᱧ, ᱩᱱ ᱡᱚᱠᱷᱚᱱ ᱜᱮ ᱵᱚᱞᱚ ᱞᱮᱱᱟᱹᱧ᱾ ᱟᱫᱚ ᱩᱱ ᱡᱚᱠᱷᱚᱱ ᱜᱮ ᱧᱮᱞ ᱠᱟᱜ ᱟᱹᱧ, ᱵᱟᱠᱷᱟᱱ ᱧᱮᱞ ᱠᱚᱫᱚ ᱚᱱᱟ ᱧᱮᱧᱮᱞ ᱠᱤ ᱦᱤᱡᱩᱜ ᱟᱢ ᱟᱨᱚ? ᱚᱱᱟ ᱩᱢᱩᱞ ᱵᱟᱦᱟᱱᱟ ᱛᱮ ᱧᱮᱞ ᱠᱮᱭᱟᱞᱤᱧ᱾ ᱛᱚ ᱱᱚᱰᱮ ᱨᱟᱠᱟᱵ ᱞᱮᱱ ᱜᱮ᱾ ᱱᱚᱣᱟ ᱫᱚ ᱟᱨᱦᱚᱸ ᱪᱮᱛᱟᱱ ᱜᱮᱭᱟ ᱦᱟᱸᱰᱮ ᱠᱷᱚᱱᱟᱜ ᱦᱚᱸ ᱵᱷᱟᱭ᱾ ᱯᱩᱨᱟᱹ ᱪᱮᱛᱟᱱ ᱜᱮᱭᱟ ᱱᱚᱣᱟ ᱫᱚ᱾ ᱟᱨ ᱱᱚᱛᱮ ᱪᱮᱛᱟᱱ ᱥᱮᱫ, ᱚᱱᱛᱮ ᱫᱚ ᱫᱟᱞᱚᱵ ᱵᱟᱠᱚ ᱯᱩᱨᱟᱹᱣ ᱠᱟᱜᱼᱟ᱾ ᱢᱤᱫ ᱫᱷᱟᱨᱮ ᱫᱚ ᱫᱟᱞᱚᱵ ᱠᱟᱜᱼᱟ ᱠᱚ ᱱᱚᱜᱼᱚᱭ, ᱟᱨ ᱢᱤᱫ ᱫᱷᱟᱨᱮ ᱫᱚ ᱵᱟᱝ᱾ ᱛᱟᱞᱟ ᱨᱮᱫᱚ ᱯᱩᱨᱟᱹ ᱜᱚᱴᱟ ᱜᱮ ᱫᱟᱞᱚᱵ ᱠᱟᱜᱼᱟ ᱠᱚ᱾ ᱩᱢᱩᱞ ᱜᱮᱭᱟ ᱥᱮ, ᱪᱚᱨᱚᱠ ᱵᱩᱡᱷᱟᱹᱜ ᱠᱟᱱᱟ᱾ ᱠᱤᱱᱛᱩ ᱱᱚᱰᱮ ᱢᱟᱨᱟᱝ ᱜᱮᱭᱟ ᱥᱮ, ᱱᱚᱱᱛᱮ ᱚᱥᱟᱨ ᱜᱮᱭᱟ, ᱵᱷᱟᱜᱮ ᱵᱩᱡᱷᱟᱹᱜ ᱠᱟᱱᱟ᱾ ᱱᱚᱣᱟ ᱯᱞᱟᱴᱯᱷᱚᱨᱢ ᱨᱮᱫᱚ ᱱᱚᱝᱠᱟ ᱛᱮ ᱥᱤᱲᱤ ᱟᱬᱜᱚ ᱠᱟᱱᱟ᱾ ᱤᱧ ᱫᱚ ᱦᱟᱱᱟᱴᱟᱜ ᱨᱮ ᱟᱬᱜᱚᱱᱟᱹᱧ, ᱢᱟᱲᱟᱝ ᱨᱮ᱾ ᱟᱨ ᱱᱚᱜᱼᱚᱭ ᱦᱟᱛᱟᱣ ᱟᱠᱟᱫ ᱛᱟᱵᱚᱱᱟᱹᱧ 10 ᱴᱟᱠᱟ ᱨᱮᱱᱟᱜ ᱠᱮᱞᱟ, ᱱᱤᱛᱚᱜ ᱡᱚᱢ ᱵᱟᱠᱷᱨᱟ᱾ ᱪᱮᱫ ᱫᱟᱠᱟ ᱨᱮᱸᱜᱮᱡ ᱤᱫᱤ ᱠᱟᱱᱟ ᱛᱚ, 2ᱴᱟ ᱦᱩᱭ ᱜᱚᱫ ᱮᱱᱟ ᱤᱧ ᱥᱮᱴᱮᱨ ᱵᱟᱲᱟᱜ ᱛᱮᱜᱮ᱾ ᱟᱨ ᱚᱲᱟᱜ ᱛᱤᱨᱤᱧ ᱥᱮᱴᱮᱨᱚᱜᱼᱟ? ᱤᱧ ᱫᱚ ᱱᱤᱭᱟᱹᱴᱟᱜ ᱛᱮ ᱟᱬᱜᱚᱱᱟᱹᱧ᱾ ᱱᱚᱣᱟ ᱨᱮ ᱟᱬᱜᱚ ᱠᱟᱛᱮ ᱨᱮᱦᱚᱸ ᱟᱨᱦᱚᱸ ᱚᱱᱟᱴᱟᱜ ᱞᱟᱭᱤᱱ ᱯᱟᱨᱚᱢ ᱦᱩᱭᱩᱜ ᱛᱤᱧᱟᱹ, ᱟᱨᱦᱚᱸ ᱦᱟᱱᱟᱴᱟᱜ᱾ ᱠᱮᱞᱟ ᱡᱚᱢ ᱡᱚᱢ ᱛᱮ ᱱᱤᱛᱚᱜ ᱫᱚ ᱪᱟᱞᱟᱜ ᱟᱹᱧ᱾ ᱛᱚ ᱡᱚᱢ ᱞᱮᱜᱤᱧ ᱞᱟᱦᱟ᱾ ᱟᱹᱰᱤ ᱡᱳᱨ ᱞᱟᱡ ᱠᱚ ᱡᱟᱞᱟᱫ ᱵᱩᱡᱷᱟᱹᱜ ᱠᱟᱱᱟ ᱥᱮ᱾ ᱞᱟᱸᱜᱟ ᱫᱚ ᱛᱤᱱᱟᱹᱜ ᱞᱟᱸᱜᱟᱭᱮᱱ ᱥᱮ ᱵᱟᱝ, ᱠᱤᱱᱛᱩ ᱥᱟᱦᱮᱫ ᱫᱚ ᱟᱹᱰᱤ ᱡᱳᱨ ᱠᱷᱟ ᱠᱚ ᱥᱟᱦᱮᱫᱟᱹᱧ᱾ ᱠᱩᱲᱟᱹᱣ ᱜᱮ ᱵᱟᱝ ᱫᱟᱲᱮᱭᱟᱜ ᱟᱹᱧ ᱥᱟᱦᱮᱫ ᱞᱚᱜᱮ ᱜᱮ᱾ ᱱᱚᱰᱮ ᱫᱟᱨᱮ ᱩᱢᱩᱞ ᱛᱮᱜᱮ ᱪᱚᱨᱚᱠ ᱵᱩᱡᱷᱟᱹᱜ ᱠᱟᱱᱟ᱾ ᱱᱚᱱᱛᱮ ᱨᱮᱦᱚᱸ ᱫᱟᱨᱮ ᱢᱮᱱᱟᱜᱼᱟ ᱟᱨ ᱱᱤᱭᱟᱹ ᱯᱟᱦᱴᱟ ᱨᱮᱦᱚᱸ ᱫᱟᱨᱮ ᱢᱮᱱᱟᱜᱼᱟ᱾ ᱚᱱᱟᱛᱮ ᱟᱹᱰᱤ ᱦᱟᱹᱨᱭᱟᱹᱲ, ᱢᱟᱱᱮ ᱱᱚᱰᱮ ᱫᱚ ᱟᱹᱰᱤ ᱡᱤᱭᱟᱹᱲ ᱜᱮ ᱵᱩᱡᱷᱟᱹᱜ ᱠᱟᱱᱟ᱾ ᱱᱚᱛᱮ ᱫᱚ ᱡᱟᱹᱥᱛᱤ ᱦᱚᱲ ᱵᱟᱹᱱᱩᱜ ᱠᱚᱣᱟ ᱥᱮ, ᱵᱟᱠᱚ ᱦᱮᱡ ᱵᱟᱲᱟᱜᱼᱟ ᱥᱮ, ᱚᱱᱟ ᱠᱷᱟᱹᱛᱤᱨ ᱚᱱᱟ ᱚᱛ ᱠᱚᱦᱚᱸ ᱥᱮ ᱯᱩᱨᱟᱹ ᱪᱚᱨᱚᱠ ᱥᱟᱯᱷᱟ ᱜᱮᱭᱟ᱾ ᱱᱚᱱᱛᱮ ᱦᱚᱸ ᱥᱟᱯᱷᱟ ᱜᱮᱭᱟ ᱜᱚᱴᱟ᱾ ᱟᱨ ᱦᱟᱱᱟᱴᱟᱜ ᱥᱤᱲᱤ ᱛᱮ ᱦᱤᱡᱩᱜ ᱟᱠᱚ ᱥᱮ ᱡᱚᱠᱷᱚᱱ ᱦᱟᱱᱟᱴᱟᱜ ᱛᱮ, ᱩᱱᱫᱚ ᱦᱚᱲ ᱫᱚᱢᱮ ᱚᱱᱟ ᱠᱚᱨᱮ ᱫᱮᱡᱚᱜ ᱟᱠᱚ ᱥᱮ, ᱟᱨ ᱡᱚᱜ ᱥᱟᱯᱷᱟ ᱠᱟᱛᱮ ᱦᱚᱸ ᱚᱱᱟ ᱞᱟᱹᱜᱤᱫ ᱥᱚᱸᱜᱮ ᱫᱷᱟᱨᱟ ᱜᱮ ᱚᱸᱡᱽᱨᱟᱜᱼᱟ᱾ ᱟᱨ ᱱᱚᱛᱮ ᱫᱚ ᱩᱱᱟᱹᱜ ᱦᱚᱲ ᱵᱟᱠᱚ ᱦᱤᱡᱩᱜ ᱠᱟᱱᱟ, ᱱᱚᱱᱛᱮ ᱨᱮ ᱫᱩᱲᱩᱵ ᱦᱚᱸ ᱵᱮᱥᱤ ᱵᱟᱠᱚ ᱫᱩᱲᱩᱵ ᱠᱚᱜ ᱠᱟᱱᱟ᱾ ᱚᱱᱟ ᱠᱷᱟᱹᱛᱤᱨ ᱱᱚᱰᱮ ᱫᱚ ᱥᱟᱯᱷᱟ ᱫᱷᱟᱨᱟ ᱜᱮᱭᱟ᱾ ᱦᱮᱸ? ᱩᱱᱤ ᱫᱚ ᱞᱟᱹᱰᱩ ᱡᱚᱢᱮ ᱦᱮᱡ ᱟᱠᱟᱱᱟ᱾ ᱟᱞᱮ ᱞᱟᱹᱰᱩ ᱟᱹᱜᱩ ᱠᱟᱢ ᱥᱮ ᱵᱟᱝ? ᱚᱲᱟᱜ ᱡᱷᱤᱡ ᱟᱹᱧ ᱛᱟᱞᱟᱝ ᱢᱮ, ᱪᱚ, ᱚᱲᱟᱜ ᱵᱚᱞᱚᱱᱟᱞᱟᱝ᱾ ᱚᱲᱟᱜ ᱡᱷᱤᱡ ᱜᱚᱫ ᱛᱟᱞᱟᱝ ᱢᱮ, ᱦᱳᱭ᱾ ᱟᱨ ᱩᱱᱤ ᱫᱚ ᱵᱤᱴᱤ ᱥᱮ ᱵᱮᱴᱟ? ᱪᱤᱞᱤ ᱦᱮᱵᱮ ᱠᱟᱫᱮᱭᱟᱢ? ᱪᱤᱞᱤ? ᱵᱟᱭ ᱡᱷᱤᱡ ᱫᱟᱲᱮᱭᱟᱜ ᱠᱟᱱᱟᱢ? ᱫᱮ, ᱤᱧ ᱡᱷᱤᱡ ᱟᱹᱧ ᱫᱮ᱾ ᱩᱱᱤ ᱵᱤᱴᱤ ᱥᱮ ᱵᱮᱴᱟ ᱠᱟᱱᱟᱭ? ᱵᱟᱨᱭᱟ ᱵᱤᱴᱤ ᱛᱟᱢ, ᱦᱮᱸ ᱥᱮ? ᱟᱨ ᱵᱤᱴᱤ ᱫᱚ ᱚᱠᱟ ᱠᱮᱫᱮᱭᱟᱢ? ᱵᱟᱹᱪᱩᱭᱟ᱾ ᱚᱠᱚᱭ ᱱᱟᱭ? ᱚᱸᱡᱟ ᱠᱟᱫᱮᱭᱟᱢ, ᱚᱸᱡᱽᱨᱟ ᱠᱟᱫᱮᱭᱟ ᱪᱮᱫ ᱞᱮᱠᱟ ᱥᱮ, ᱡᱟᱦᱟᱸ ᱨᱮᱜᱮ ᱨᱟᱹᱜᱤᱜᱼᱟᱭ ᱥᱮ ᱡᱟᱦᱟᱸ ᱨᱮᱜᱮ ᱪᱟᱯᱟᱫ ᱜᱤᱰᱤ ᱠᱟᱭᱟ᱾ ᱪᱚᱞᱚ, ᱪᱚᱞᱚ᱾ ᱠᱟᱠᱩ ᱫᱚ ᱚᱠᱟᱛᱮ ᱪᱟᱞᱟᱣ ᱠᱟᱱᱟᱭ? ᱞᱟᱸᱫᱟᱭ ᱥᱮ? ᱦᱮᱸ, ᱪᱮᱫ ᱞᱮᱠᱟ ᱩᱢ ᱠᱟᱱᱟ? ᱪᱮᱫ ᱞᱮᱠᱟ? ᱚᱠᱟᱨᱮ ᱯᱟᱸᱡᱟᱭᱮᱫ ᱟᱢ? ᱵᱟᱯ ᱨᱮ᱾ ᱦᱮᱸ? ᱞᱟᱹᱰᱩ ᱯᱟᱸᱡᱟᱭᱮᱫ ᱟᱢ? ᱢᱟ ᱯᱟᱸᱡᱟᱭ ᱢᱮ᱾ ᱪᱮᱫ ᱞᱮᱠᱟ ᱩᱭᱩᱝ ᱮᱫᱼᱟ ᱥᱮ? ᱚᱸᱰᱮ ᱢᱮᱱᱟᱜᱼᱟ? ᱢᱟᱥᱮ ᱧᱟᱢ ᱢᱮ᱾ ᱯᱟᱸᱡᱟᱭ ᱢᱮ, ᱦᱟᱛᱣᱟᱭ ᱢᱮ ᱜᱚᱴᱟ᱾ ᱢᱮᱱᱟᱜᱼᱟ, ᱫᱚᱦᱚ ᱟᱠᱟᱫᱟᱹᱧ ᱚᱸᱰᱮ ᱜᱮ᱾ ᱵᱮᱥ ᱪᱮᱦᱨᱟ ᱧᱟᱢ ᱢᱮ, ᱵᱮᱥ ᱪᱮᱦᱨᱟ᱾ ᱪᱮᱫ ᱧᱟᱢ ᱠᱮᱜᱼᱟᱢ? ᱪᱮᱫ ᱧᱟᱢ ᱠᱮᱜᱼᱟᱢ? ᱢᱟᱥᱮ ᱫᱮᱠᱷᱟᱣ ᱢᱮ᱾ ᱚᱱᱟ ᱪᱚᱠᱞᱮᱴ ᱧᱟᱢ ᱠᱮᱜᱼᱟᱢ? ᱪᱮᱫ ᱞᱮᱠᱟ ᱧᱟᱢ ᱜᱚᱫᱟᱢ? ᱚᱱᱠᱟ ᱟᱨ ᱤᱧ ᱦᱟᱹᱴᱤᱧ ᱥᱮ ᱵᱟᱝ? ᱦᱮᱸ? ᱵᱟᱢ ᱦᱟᱹᱴᱤᱧᱟᱹᱧᱟ? ᱫᱮ ᱚᱪᱚᱜ ᱢᱮ ᱫᱮ᱾ ᱧᱟᱢ ᱥᱚᱸᱜᱮ ᱪᱚᱠᱞᱮᱴ ᱡᱚᱢ, ᱦᱮᱸ ᱥᱮ? ᱱᱚᱜᱼᱚᱭ ᱛᱟᱭ ᱠᱚ ᱟᱹᱜᱩ ᱦᱚᱴᱚ ᱠᱟᱜᱼᱟ ᱥᱴᱮᱴ ᱵᱮᱝᱠ ᱨᱮᱱᱟᱜ ᱪᱮᱠ ᱵᱩᱠ ᱛᱮ, ᱱᱤᱛ ᱜᱮᱠᱚ ᱟᱹᱜᱩ ᱦᱚᱴᱚ ᱠᱟᱜᱼᱟ ᱱᱟ᱾ ᱟᱨ ᱱᱚᱰᱮ ᱯᱷᱟᱹᱜᱩᱱ ᱵᱟᱹᱜᱤ ᱦᱚᱴᱚ ᱠᱟᱜᱼᱟᱭ ᱦᱮᱞᱢᱮᱴ, ᱛᱤᱥ ᱤᱫᱤᱭᱟ ᱟᱡ ᱵᱟᱲᱟᱭ᱾ ᱚᱠᱟᱨᱮ ᱟᱹᱛᱩ ᱛᱟᱯᱮ? ᱚᱠᱟᱨᱮ? ᱦᱮᱸ? ᱠᱟᱥᱤᱰᱤ᱾ ᱚᱦᱚ᱾ ᱢᱟ ᱛᱚᱵᱮ ᱟᱹᱭᱩᱵ ᱦᱚᱸ ᱟᱹᱰᱤ ᱜᱟᱱ ᱟᱹᱭᱩᱵ ᱜᱚᱫ ᱮᱱᱟ, ᱟᱨ ᱟᱡ ᱢᱟ ᱛᱚ ᱟᱹᱭᱩᱵ ᱠᱟᱛᱮ ᱜᱮ ᱜᱷᱟᱴᱥᱤᱞᱟᱹ ᱠᱷᱚᱱᱟᱜ ᱦᱮᱡ ᱠᱟᱱᱟᱭ, ᱟᱨ ᱛᱟᱨ ᱪᱟᱞᱟᱣ ᱠᱟᱱᱟᱭ ᱫᱟᱬᱟᱱ ᱛᱮ᱾ ᱛᱮᱦᱮᱧ ᱫᱚ ᱫᱚᱠᱟᱱ ᱠᱚᱫᱚ ᱵᱚᱱᱫᱚ ᱜᱮᱛᱟᱭᱟ, ᱛᱮᱦᱮᱧ ᱫᱚᱠᱟᱱ ᱵᱟᱝ ᱫᱚᱠᱟᱱ ᱟᱠᱟᱭ᱾ ᱟᱨ ᱤᱧ ᱫᱚ ᱫᱟᱠᱟ ᱤᱥᱤᱱ ᱜᱚᱫ ᱠᱮᱜ ᱱᱤᱛᱚᱜ ᱜᱮ, ᱱᱚᱜᱼᱚᱭ ᱱᱟ 5:20 ᱜᱮ ᱦᱩᱭᱩᱜ ᱠᱟᱱᱟ, ᱛᱟᱣ ᱦᱚᱸ ᱤᱥᱤᱱ ᱜᱮ᱾ ᱛᱮᱦᱮᱧ ᱛᱤᱠᱤᱱ ᱫᱟᱠᱟ ᱵᱟᱹᱧ ᱡᱚᱢ ᱠᱟᱜᱼᱟ ᱦᱮᱡ ᱠᱟᱛᱮ, ᱥᱟᱹᱨᱤ ᱠᱟᱛᱷᱟ᱾ ᱱᱚᱰᱮ ᱟᱲᱤᱡ ᱠᱮᱜ ᱟᱹᱧ ᱛᱟᱵᱚ ᱫᱟᱠᱟ ᱱᱤᱛ ᱜᱮ᱾ ᱟᱨ ᱟᱞᱮᱨᱮᱱ ᱫᱟᱢᱤ ᱥᱤᱢ ᱧᱮᱞ ᱠᱚᱯᱮ ᱛᱤᱱᱟᱹᱜ ᱪᱚᱴ ᱨᱮ ᱡᱟᱹᱯᱤᱫ ᱟᱠᱚ ᱥᱮ, ᱟᱱᱟᱠ ᱨᱮᱠᱚ ᱫᱮᱡ ᱟᱠᱟᱱᱟ᱾ ᱟᱨ ᱱᱩᱠᱩᱧ ᱦᱟᱛᱟᱣ ᱟᱠᱟᱫ ᱠᱚᱣᱟ ᱨᱚᱦᱚᱲ ᱦᱟᱹᱠᱩ 20 ᱴᱟᱠᱟ ᱨᱮᱱ᱾ ᱯᱩᱨᱟᱹ ᱰᱷᱮᱨ, ᱦᱮᱸ, ᱟᱹᱰᱤ ᱰᱷᱮᱨ, 100 ᱜᱨᱟᱢ ᱮᱢ ᱠᱟᱫᱤᱧᱟ᱾ ᱱᱩᱠᱩ ᱱᱩᱱᱟᱹᱜ ᱰᱷᱮᱨ ᱛᱤᱥ ᱞᱮ ᱡᱚᱢ ᱪᱟᱵᱟ ᱠᱚᱣᱟ? ᱛᱮᱦᱮᱧ ᱫᱚ ᱱᱩᱠᱩ ᱨᱚᱦᱚᱲ ᱦᱟᱹᱠᱩ ᱟᱨ ᱵᱤᱞᱟᱹᱛᱤ ᱨᱟᱥᱮᱭᱟᱹᱧ, ᱵᱟᱨ ᱦᱚᱲ ᱜᱮᱭᱟᱞᱤᱧ ᱛᱚ, ᱟᱨ ᱮᱴᱟᱜᱟᱜ ᱩᱛᱩ ᱠᱚᱦᱚᱸ ᱚᱱᱠᱟ ᱵᱟᱹᱱᱩᱜᱼᱟ, ᱱᱚᱣᱟ ᱜᱮ ᱩᱛᱩ ᱫᱤᱧ᱾ ᱛᱚ ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ ᱛᱟᱵᱚᱱ᱾ ᱟᱨ ᱦᱚᱞᱟ ᱢᱟᱦᱫᱮᱨ ᱠᱷᱚᱱᱟᱜ ᱮᱠᱞᱟ ᱜᱮᱯᱮ ᱧᱮᱞ ᱧᱟᱢᱤᱧ ᱠᱟᱱᱟ᱾ ᱤᱠᱟᱹᱧ ᱠᱷᱚᱡᱚᱜᱼᱟ, ᱵᱟᱱᱟ ᱦᱚᱲ ᱵᱞᱚᱜ ᱨᱮ ᱵᱟᱹᱞᱤᱧ ᱦᱮᱡ ᱫᱟᱲᱮᱭᱟᱜ ᱠᱟᱱᱟ, ᱪᱮᱫᱟᱜ ᱟᱯᱟᱱ ᱟᱹᱯᱤᱱᱚᱜ ᱠᱟᱱᱟᱞᱤᱧ ᱥᱮ, ᱩᱱᱤ ᱦᱚᱸ ᱥᱮᱛᱟᱜ ᱨᱮ ᱟᱡᱟᱜ ᱠᱟᱹᱢᱤ, ᱤᱧ ᱦᱚᱸ ᱤᱧᱟᱹᱜ ᱠᱟᱹᱢᱤ, ᱚᱱᱟ ᱞᱟᱹᱜᱤᱫ ᱵᱟᱹᱞᱤᱧ ᱜᱟᱯᱟᱱᱚᱜ ᱠᱟᱱᱟ ᱵᱷᱟᱹᱜᱤ ᱛᱮ᱾ ᱟᱨ ᱪᱮᱥᱴᱟᱭᱟᱹᱧ ᱵᱟᱱᱟ ᱦᱚᱲ ᱦᱤᱡᱩᱜ ᱟᱹᱞᱤᱧ ᱵᱞᱚᱜ ᱨᱮ᱾ ᱛᱚ ᱪᱮᱫ ᱞᱮᱠᱟ ᱧᱮᱞ ᱠᱟᱛᱮ ᱵᱩᱡᱷᱟᱹᱣ ᱠᱮᱜᱼᱟ ᱯᱮ, ᱚᱱᱟ ᱫᱚ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱟᱨ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱛᱟᱵᱚᱱᱟ, ᱱᱤᱦᱟᱹᱛ ᱯᱮ ᱥᱟᱵᱥᱠᱨᱟᱭᱤᱵ ᱛᱟᱵᱚᱱᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱫᱷᱟᱹᱨᱤᱡ ᱜᱮ᱾ ᱧᱟᱯᱟᱢ ᱟᱵᱚᱱ ᱱᱟᱦᱟᱜ ᱟᱨᱦᱚᱸ ᱱᱚᱝᱠᱟ ᱜᱮ ᱫᱚᱥᱟᱨ ᱵᱞᱚᱜ ᱨᱮ, ᱚᱱᱟ ᱫᱚ ᱜᱟᱯᱟ᱾ ᱛᱚ ᱢᱟ ᱛᱚᱵᱮ ᱡᱚᱦᱟᱨ ᱜᱮ ᱢᱩᱪᱟᱹᱫ ᱨᱮ᱾